ᱵᱷᱳᱨ 3:30, ᱵᱟᱥ ᱨᱮ ᱫᱮᱡ ᱠᱟᱛᱮ ᱨᱩᱣᱟᱹᱲ ᱠᱟᱹᱱᱟᱹᱧ ᱵᱳᱞᱯᱩᱨ᱾ ᱦᱮᱸ, ᱟᱹᱰᱤ ᱛᱟᱲᱟᱦᱩᱲᱟᱹ ᱜᱮ, ᱠᱟᱨᱚᱱ ᱵᱳᱞᱯᱩᱨ ᱨᱮ ᱠᱤᱪᱷᱩ ᱠᱟᱹᱢᱤ ᱢᱮᱱᱟᱜᱼᱟ ᱛᱮᱦᱮᱧ᱾ ᱟᱨ ᱧᱮᱞ ᱯᱮ, ᱡᱟᱹᱯᱤᱫ ᱡᱟᱹᱯᱤᱫ ᱛᱮ ᱤᱧᱟᱹᱜ ᱦᱮᱭᱟᱨ ᱥᱴᱟᱭᱤᱞ ᱦᱚᱸ ᱵᱟᱹᱲᱤᱡ ᱪᱟᱵᱟ ᱟᱠᱟᱱ ᱛᱤᱧᱟᱹ᱾ ᱠᱚᱴᱟ ᱫᱤᱱ ᱠᱷᱚᱱ ᱯᱨᱚᱪᱩᱨ ᱫᱷᱚᱠᱚᱞ ᱪᱟᱞᱟᱜ ᱠᱟᱱᱟ, ᱦᱟᱸᱰᱮ ᱵᱷᱟᱸᱰᱟᱱ ᱚᱲᱟᱜ ᱨᱮᱦᱚᱸ ᱵᱷᱟᱜᱮ ᱴᱷᱤᱠ ᱡᱟᱹᱯᱤᱫ ᱵᱟᱝ, ᱚᱱᱟ ᱦᱚᱛᱮᱡ ᱛᱮ ᱯᱨᱚᱪᱩᱨ ᱡᱟᱹᱯᱤᱫ ᱥᱟᱱᱟ ᱠᱟᱱᱟ᱾ ᱡᱟᱹᱯᱤᱫ ᱡᱟᱹᱯᱤᱫ ᱛᱮ ᱥᱮᱴᱮᱨ ᱠᱤᱫᱟᱹᱧ ᱫᱩᱨᱜᱟᱯᱩᱨ ᱵᱟᱸᱠᱩᱲᱟ ᱢᱳᱲ᱾ ᱚᱸᱰᱮ ᱠᱷᱚᱱ ᱢᱤᱫᱴᱟᱝ ᱴᱳᱴᱳ ᱥᱟᱵ ᱠᱟᱛᱮ ᱦᱮᱡ ᱤᱱᱟᱹᱧ ᱫᱩᱨᱜᱟᱯᱩᱨ ᱥᱴᱮᱥᱚᱱ᱾ ᱛᱟᱨᱯᱚᱨᱮ ᱪᱮᱫ, ᱠᱟᱹᱴᱤᱡ ᱛᱟᱲᱟᱢ ᱠᱟᱛᱮ ᱵᱚᱞᱚᱭᱤᱱᱟᱹᱧ ᱫᱩᱨᱜᱟᱯᱩᱨ ᱵᱟᱥ ᱥᱴᱮᱱᱰ᱾ ᱫᱩᱨᱜᱟᱯᱩᱨ ᱠᱷᱚᱱ ᱴᱨᱮᱱ ᱛᱮ ᱪᱟᱞᱟᱣ ᱜᱟᱱᱚᱜᱼᱟ, ᱢᱮᱱᱠᱷᱟᱱ ᱰᱟᱭᱨᱮᱠᱴ ᱴᱨᱮᱱ ᱫᱚ ᱵᱳᱞᱯᱩᱨ ᱦᱟᱹᱵᱤᱡ ᱵᱟᱹᱱᱩᱜᱼᱟ᱾ ᱚᱱᱟ ᱦᱚᱛᱮᱡ ᱛᱮ ᱤᱧᱟᱹᱜ ᱫᱚ ᱵᱟᱥ ᱜᱮ ᱴᱷᱤᱠ ᱛᱤᱧᱟ᱾ ᱵᱟᱥ ᱥᱴᱮᱱᱰ ᱨᱮ ᱡᱷᱟᱞᱢᱩᱲᱤ ᱦᱟᱛᱟᱣ ᱠᱟᱛᱮ ᱵᱟᱥ ᱨᱮ ᱫᱮᱡ ᱠᱟᱛᱮ ᱯᱨᱟᱠᱨᱤᱛᱤᱠ ᱫᱨᱤᱥᱥᱚ ᱧᱮᱞ ᱧᱮᱞ ᱛᱮ ᱥᱮᱴᱮᱨ ᱠᱤᱫᱟᱹᱧ ᱵᱳᱞᱯᱩᱨ᱾ ᱮᱠᱴᱩ ᱛᱟᱲᱟᱢ ᱯᱚᱨᱮ ᱳᱯᱮᱞᱟᱭ ᱦᱮᱡ ᱮᱱᱟ ᱤᱧ ᱤᱫᱤ᱾ ᱛᱟᱨᱯᱚᱨᱮ ᱦᱳᱥᱴᱮᱞ ᱨᱮ ᱟᱬᱜᱚ ᱦᱚᱴᱚ ᱠᱟᱛᱮ ᱟᱡ ᱫᱚᱭ ᱪᱟᱞᱟᱣ ᱮᱱᱟ ᱰᱤᱯᱟᱨᱴᱢᱮᱱᱴ᱾ ᱫᱮᱱ ᱠᱤᱪᱷᱩ ᱠᱷᱚᱱ ᱯᱚᱨ ᱤᱧ ᱦᱚᱸ ᱯᱷᱨᱮᱥ ᱵᱟᱲᱟ ᱠᱟᱛᱮᱧ ᱯᱟᱸᱡᱟ ᱠᱮᱫ ᱠᱚᱣᱟᱧ ᱡᱤᱨᱤ ᱨᱮ ᱛᱟᱠᱚ᱾ ᱵᱷᱟᱥᱟ ᱵᱷᱚᱵᱚᱱ ᱞᱮ ᱦᱮᱡ ᱠᱟᱱᱟᱞᱮ, ᱠᱟᱨᱚᱱ ᱛᱮᱦᱮᱧ ᱤᱭᱩᱴᱤᱞᱟᱭᱡᱮᱥᱚᱱ ᱯᱷᱚᱨᱢ ᱥᱟᱭᱤᱱ ᱦᱚᱪᱚ ᱨᱮᱱᱟᱜ ᱞᱟᱥᱴ ᱰᱮᱴ ᱛᱟᱞᱮ᱾ ᱦᱮᱸ, ᱥᱟᱭᱤᱱ ᱫᱚ ᱵᱟᱝ ᱦᱩᱭ ᱞᱮᱱᱟ, ᱥᱩᱫᱷᱩ ᱞᱮ ᱡᱚᱢᱟ ᱦᱚᱴᱚ ᱠᱟᱫᱟᱞᱮ, ᱵᱤᱠᱮᱞ ᱵᱮᱞᱟ ᱦᱮᱡ ᱠᱟᱛᱮ ᱦᱟᱸᱜ ᱟᱨᱦᱚᱸ ᱞᱮ ᱤᱫᱤᱭᱟᱞᱮ᱾ ᱛᱚ ᱡᱚᱛᱚ ᱠᱟᱹᱢᱤ ᱦᱩᱭ ᱠᱟᱛᱮ ᱱᱤᱛᱚᱜ ᱞᱮ ᱨᱩᱣᱟᱹᱲ ᱠᱟᱱᱟ ᱨᱩᱢ᱾ ᱟᱨ ᱧᱮᱞ ᱯᱮ, ᱢᱮᱞᱟᱨ ᱢᱟᱴᱷ ᱫᱷᱟᱨᱮ ᱫᱷᱟᱨᱮ ᱛᱮ ᱡᱟᱦᱟᱸ ᱨᱟᱥᱛᱟ ᱢᱮᱱᱟᱜᱼᱟ, ᱚᱸᱰᱮᱱᱟᱜ ᱯᱨᱟᱠᱨᱤᱛᱤᱠ ᱫᱨᱤᱥᱥᱚ ᱛᱤᱱᱟᱹᱜ ᱪᱮᱦᱨᱟ ᱧᱮᱞᱚᱜ ᱠᱟᱱᱟ, ᱮᱠᱫᱚᱢ ᱦᱟᱹᱨᱭᱟᱹᱲ ᱜᱮ ᱥᱟᱠᱟᱢ ᱥᱟᱜᱮᱱ ᱟᱠᱟᱱᱟ, ᱟᱹᱰᱤ ᱪᱮᱦᱨᱟ᱾ ᱱᱩᱱᱟᱹᱜ ᱥᱤᱛᱩᱝ ᱨᱮᱦᱚᱸ ᱱᱚᱝᱠᱟ ᱛᱮ ᱛᱟᱲᱟᱢ ᱟᱹᱰᱤ ᱢᱚᱡᱽ ᱟᱹᱭᱠᱟᱹᱜᱼᱟ᱾ ᱛᱚ ᱪᱚᱞᱚ ᱵᱟᱹᱭ ᱵᱟᱹᱭ ᱛᱮ ᱨᱩᱢ᱾